ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ ᱢᱩᱨᱢᱩ, ᱧᱮᱞᱮᱫ ᱛᱤᱧ ᱯᱮ ᱟᱵᱚ ᱱᱚᱣᱟ ᱟᱯᱱᱟᱨ ᱪᱮᱱᱮᱞ ᱥᱟᱱᱛᱟᱞᱤ ᱴᱤᱯᱥ᱾ ᱛᱚ ᱯᱷᱨᱮᱱᱰ, ᱤᱭᱩᱴᱩᱵᱽ ᱨᱮ ᱨᱮᱜᱩᱞᱟᱨ ᱢᱤᱫᱴᱤᱝ ᱵᱟ ᱢᱤᱫᱴᱤᱝ ᱡᱟᱦᱟᱸᱴᱟᱜ ᱜᱮ ᱟᱯᱰᱮᱴ ᱦᱤᱡᱩᱜ ᱜᱮᱭᱟ᱾ ᱛᱚ ᱤᱭᱩᱴᱩᱵᱽ ᱨᱮ ᱟᱯᱰᱮᱴ ᱦᱮᱡ ᱟᱠᱟᱱᱟ ᱡᱮ ᱱᱚᱣᱟ ᱥᱚᱨᱴ ᱵᱷᱤᱰᱤᱭᱳ ᱤᱫᱤ ᱠᱟᱛᱮ᱾ ᱛᱚ ᱟᱯᱮ ᱧᱮᱞ ᱯᱮ, ᱤᱭᱩᱴᱩᱵᱽ ᱨᱮ ᱡᱚᱠᱷᱚᱱ ᱥᱟᱵ ᱢᱮ ᱡᱟᱦᱟᱸᱭ ᱥᱚᱨᱴ ᱵᱷᱤᱰᱤᱭᱳ ᱠᱚ ᱨᱟᱠᱟᱵ ᱟᱠᱚ, ᱱᱩᱠᱩᱣᱟᱜ ᱯᱚᱠᱠᱷᱮ ᱟᱨᱚ ᱵᱮᱥᱤ ᱯᱷᱮᱵᱟᱨᱤᱴ ᱮᱱᱟ᱾ ᱪᱮᱫᱟᱜ ᱞᱟᱹᱭ ᱢᱮᱥᱮ, ᱧᱮᱞ ᱢᱮ, ᱡᱟᱦᱟᱸ ᱥᱟᱵ ᱢᱮ ᱤᱭᱩᱴᱩᱵᱽ, ᱢᱟᱱᱮ ᱧᱮᱞ ᱢᱮ, ᱤᱭᱩᱴᱩᱵᱽ ᱱᱤᱛᱚᱜ ᱟᱵᱚ ᱥᱟᱵ ᱢᱮ ᱱᱤᱛᱚᱜ ᱤᱧᱟᱹᱜ ᱢᱤᱫᱴᱤᱝ ᱪᱮᱱᱮᱞ ᱨᱮ ᱮᱢᱱᱤ ᱥᱮᱬᱟ ᱥᱮᱬᱟ ᱵᱷᱤᱰᱤᱭᱳ ᱦᱚᱸᱧ ᱟᱯᱞᱳᱰ ᱮᱜᱼᱟ ᱟᱨ ᱥᱚᱨᱴ ᱵᱷᱤᱰᱤᱭᱳ ᱦᱚᱸᱧ ᱟᱯᱞᱳᱰ ᱮᱜᱼᱟ᱾ ᱛᱚ ᱤᱭᱩᱴᱩᱵᱽ ᱱᱤᱡᱮ ᱱᱤᱡᱮ ᱜᱮ ᱟᱯᱰᱮᱴ ᱮᱢ ᱟᱠᱟᱫᱟᱭ ᱡᱮ ᱡᱟᱦᱟᱸ ᱟᱢᱟᱜ, ᱢᱟᱱᱮ, ᱢᱤᱫ ᱫᱷᱟᱣ ᱠᱷᱤᱪᱩᱲᱤ ᱠᱚᱜᱼᱟ ᱥᱮ ᱚᱱᱟ ᱵᱷᱤᱰᱤᱭᱳ ᱠᱚ, ᱠᱤᱱᱛᱩ ᱟᱫᱚ ᱱᱚᱝᱠᱟ ᱵᱟᱝ ᱦᱩᱭᱩᱜᱼᱟ᱾ ᱪᱮᱫᱟᱜ ᱥᱮ ᱤᱭᱩᱴᱩᱵᱽ ᱟᱢ ᱥᱟᱵ ᱢᱮ ᱡᱟᱦᱟᱸ ᱵᱷᱤᱰᱤᱭᱳᱢ ᱠᱚᱨᱟᱣ ᱮᱫᱟ, ᱟᱢ ᱡᱩᱫᱤ ᱥᱮᱬᱟ ᱵᱷᱤᱰᱤᱭᱳ ᱠᱟᱱ ᱛᱟᱢ ᱠᱷᱟᱱ, ᱚᱱᱟ ᱥᱮᱬᱟ ᱵᱷᱤᱰᱤᱭᱳ ᱠᱷᱟᱱ ᱫᱚ ᱟᱞᱟᱫᱟ ᱨᱮ ᱛᱟᱦᱮᱱ ᱛᱟᱢᱟ, ᱟᱨ ᱥᱚᱨᱴ ᱵᱷᱤᱰᱤᱭᱳ ᱠᱷᱟᱱ ᱫᱚ ᱚᱱᱟ ᱥᱚᱨᱴ ᱵᱷᱤᱰᱤᱭᱳ ᱟᱞᱟᱫᱟ ᱨᱮ ᱛᱟᱦᱮᱱ ᱛᱟᱢᱟ᱾ ᱛᱚ ᱠᱟᱛᱷᱟ ᱠᱚ ᱵᱩᱡᱽ ᱫᱟᱲᱮᱭᱟᱜ ᱠᱟᱱᱟ ᱟᱯᱮ, ᱤᱭᱩᱴᱩᱵᱽ ᱨᱮ ᱦᱮᱡ ᱞᱮᱠᱷᱟᱱ ᱜᱮ ᱟᱯᱮ ᱱᱚᱰᱮ ᱧᱮᱞ ᱟᱯᱮ ᱡᱮ ᱥᱚᱨᱴ ᱵᱷᱤᱰᱤᱭᱳ ᱟᱞᱟᱫᱟ ᱥᱮᱠᱥᱮᱱ ᱨᱮ ᱛᱟᱦᱮᱱᱟ ᱟᱨ, ᱢᱟᱱᱮ, ᱮᱢᱱᱤ ᱱᱚᱨᱢᱟᱞ ᱵᱷᱤᱰᱤᱭᱳ ᱱᱚᱣᱟ ᱟᱞᱟᱫᱟ ᱨᱮ ᱛᱟᱦᱮᱱᱟ᱾ ᱛᱚ ᱟᱫᱚ ᱢᱤᱫ ᱥᱟᱶᱛᱮ ᱵᱟᱝ ᱜᱷᱚᱡᱚ ᱜᱷᱚᱱᱴᱚᱜᱼᱟ᱾ ᱛᱚ ᱠᱟᱛᱷᱟ ᱠᱚ ᱵᱩᱡᱽ ᱫᱟᱲᱮᱭᱟᱜ ᱠᱟᱱᱟ ᱯᱮ, ᱚᱱᱟᱜᱮ ᱤᱭᱩᱴᱩᱵᱽ ᱢᱤᱫᱴᱤᱝ ᱟᱯᱰᱮᱴ ᱮᱢ ᱠᱟᱫᱟ᱾ ᱧᱮᱞ ᱯᱮ, ᱢᱟᱲᱟᱝ ᱫᱚ ᱪᱤᱠᱟᱹ ᱞᱮᱱᱟ ᱡᱮ ᱞᱟᱭᱠᱤ ᱮᱯ, ᱴᱤᱠᱴᱚᱠ ᱮᱯ, ᱱᱚᱝᱠᱟᱱ ᱥᱚᱨᱴ ᱥᱚᱨᱴ ᱵᱷᱤᱰᱤᱭᱳ ᱯᱞᱟᱴᱯᱷᱚᱨᱢ ᱛᱟᱦᱮᱸ ᱠᱟᱱᱟ, ᱱᱚᱰᱮ ᱥᱚᱨᱴ ᱥᱚᱨᱴ ᱵᱷᱤᱰᱤᱭᱳ ᱠᱚ ᱠᱚᱨᱟᱣ ᱠᱟᱜᱼᱟ ᱠᱚ᱾ ᱛᱚᱵᱮ ᱤᱭᱩᱴᱩᱵᱽ ᱨᱮᱫᱚ ᱱᱚᱝᱠᱟ ᱥᱚᱨᱴ ᱵᱷᱤᱰᱤᱭᱳ ᱵᱟᱠᱚ ᱠᱚᱨᱟᱣ ᱠᱟᱜᱼᱟ᱾ ᱤᱭᱩᱴᱩᱵᱽ ᱨᱮᱫᱚ ᱮᱢᱱᱤ, ᱢᱟᱱᱮ, ᱥᱮᱬᱟ ᱥᱮᱬᱟ ᱵᱷᱤᱰᱤᱭᱳ ᱠᱚ ᱠᱚᱨᱟᱣ ᱠᱟᱜᱼᱟ ᱠᱚ, 3 ᱢᱤᱱᱤᱴ, 4 ᱢᱤᱱᱤᱴ, ᱱᱚᱝᱠᱟ 3 ᱢᱤᱱᱤᱴ ᱠᱷᱚᱱᱟᱜ ᱡᱟᱹᱥᱛᱤ ᱜᱮ ᱵᱷᱤᱰᱤᱭᱳ ᱠᱚ ᱠᱚᱨᱟᱣ ᱠᱟᱜᱼᱟ ᱠᱚ᱾ ᱱᱚᱝᱠᱟ ᱵᱷᱤᱰᱤᱭᱳ ᱠᱚ ᱠᱚᱨᱟᱣ ᱠᱟᱛᱮ ᱜᱮ ᱵᱷᱤᱰᱤᱭᱳ ᱠᱚ ᱵᱷᱟᱭᱨᱟᱞ ᱠᱚᱜᱼᱟ᱾ ᱛᱚᱵᱮ ᱱᱤᱛᱚᱜ ᱫᱚ ᱤᱭᱩᱴᱩᱵᱽ ᱮᱢᱚᱱ, ᱥᱟᱵ ᱢᱮ, ᱡᱷᱚᱛᱚ ᱦᱚᱲ ᱜᱮ ᱡᱚᱠᱷᱚᱱ ᱠᱚᱨᱟᱣ ᱫᱟᱠᱚ ᱱᱚᱝᱠᱟᱱ ᱤᱭᱟᱹ ᱠᱚ, ᱤᱭᱩᱴᱩᱵᱽ ᱪᱮᱫᱟᱜ ᱵᱟᱹᱠᱤ ᱛᱟᱦᱮᱱᱟ? ᱤᱭᱩᱴᱩᱵᱽ ᱦᱚᱸ ᱚᱞᱨᱮᱰᱤ ᱱᱤᱛᱚᱜ ᱥᱚᱨᱴ ᱵᱷᱤᱰᱤᱭᱳ ᱠᱚ ᱠᱚᱨᱟᱣ ᱠᱟᱫᱟᱭ᱾ ᱛᱚ ᱧᱮᱞ ᱯᱮ ᱜᱟᱛᱮ ᱠᱚ, ᱚᱱᱟ ᱟᱵᱚ ᱞᱟᱹᱜᱤᱫ, ᱡᱷᱚᱛᱚ ᱦᱚᱲ ᱞᱟᱹᱜᱤᱫ ᱜᱮ ᱵᱷᱟᱹᱜᱤ ᱠᱟᱱᱟ᱾ ᱧᱮᱞ ᱢᱮ, ᱥᱟᱵ ᱢᱮ ᱱᱤᱛᱚᱜ ᱤᱧ ᱵᱷᱤᱰᱤᱭᱳ ᱠᱚᱨᱟᱣ ᱮᱫᱟ, ᱥᱟᱵ ᱢᱮ ᱤᱧᱟᱹᱜ ᱡᱟᱹᱥᱛᱤ ᱴᱟᱭᱤᱢ ᱵᱟᱹᱪᱩᱜᱼᱟ, ᱛᱚ 1 ᱢᱤᱱᱤᱴ, 10 ᱥᱮᱠᱮᱱᱰ, 20 ᱥᱮᱠᱮᱱᱰ ᱱᱚᱝᱠᱟᱱᱟᱜ ᱵᱷᱤᱰᱤᱭᱳ ᱦᱚᱸᱧ ᱟᱯᱞᱳᱰ ᱮᱫᱟ, ᱡᱟᱦᱟᱸᱴᱟᱜ ᱢᱤᱫᱴᱤᱝ, ᱡᱟᱦᱟᱸᱴᱟᱜ ᱜᱤᱧ ᱨᱚᱲ ᱠᱮᱫᱟ ᱥᱮ ᱡᱟᱦᱟᱱᱟᱜ ᱱᱚᱞᱮᱡᱮᱵᱚᱞ ᱥᱮ ᱡᱟᱦᱟᱸᱴᱟᱜ ᱢᱤᱫᱴᱤᱝ ᱤᱫᱤ ᱠᱟᱛᱮ ᱥᱮ ᱵᱷᱟᱹᱜᱤ, ᱢᱟᱱᱮ, ᱡᱮᱨᱚᱠᱚᱢ ᱴᱤᱠᱴᱚᱠ ᱞᱮᱠᱟ, ᱞᱟᱭᱠᱤ ᱮᱯ ᱞᱮᱠᱟ ᱵᱷᱤᱰᱤᱭᱳ ᱠᱚ ᱠᱚᱨᱟᱣ ᱜᱮᱭᱟ, ᱱᱚᱝᱠᱟ ᱠᱟᱛᱮ ᱦᱚᱭᱛᱳ ᱢᱤᱫᱴᱤᱝ ᱵᱷᱤᱰᱤᱭᱳ ᱠᱚ ᱵᱮᱱᱟᱣ ᱠᱮᱫᱟᱢ, ᱱᱚᱝᱠᱟ ᱠᱟᱛᱮ ᱢᱤᱫᱴᱤᱝ ᱵᱷᱤᱰᱤᱭᱳ ᱵᱮᱱᱟᱣ ᱠᱟᱛᱮ ᱟᱯᱞᱳᱰ ᱠᱮᱫᱟᱢ, ᱮᱸᱰᱮᱠᱷᱟᱱ ᱨᱮᱜᱩᱞᱟᱨ ᱟᱢᱟᱜ ᱨᱮᱜᱩᱞᱟᱨᱤᱴᱤ ᱦᱚᱸ ᱢᱮᱱᱴᱮᱱ ᱮᱱ ᱛᱟᱢᱟ, ᱨᱮᱜᱩᱞᱟᱨ ᱦᱚᱸ ᱵᱷᱤᱰᱤᱭᱳ ᱟᱯᱞᱳᱰ ᱫᱟᱲᱮᱭᱟᱫᱟᱢ, ᱟᱢ ᱡᱮ ᱨᱮᱜᱩᱞᱟᱨ ᱵᱷᱤᱰᱤᱭᱳ ᱟᱯᱞᱳᱰ ᱟᱢ, ᱟᱢ ᱥᱟᱵᱥᱠᱨᱟᱭᱤᱵ ᱠᱚ, ᱵᱷᱤᱭᱩᱣᱟᱨᱥ ᱠᱚ ᱵᱟᱲᱟᱭᱟᱠᱚ, ᱦᱮᱸ, ᱩᱱᱤ ᱫᱚ ᱨᱮᱜᱩᱞᱟᱨ ᱜᱮ ᱵᱷᱤᱰᱤᱭᱳ ᱟᱯᱞᱳᱰ ᱜᱮᱭᱟᱭ, ᱨᱮᱜᱩᱞᱟᱨ ᱜᱮ ᱵᱷᱤᱰᱤᱭᱳ ᱠᱟᱹᱢᱤ ᱜᱮᱭᱟᱭ, ᱟᱡ ᱡᱮᱨᱚᱠᱚᱢᱮ ᱫᱟᱲᱮ ᱜᱮᱭᱟ ᱱᱚᱝᱠᱟ ᱜᱮ ᱠᱚᱨᱟᱭ ᱜᱮᱭᱟ᱾ ᱛᱚᱵᱮ ᱵᱷᱤᱰᱤᱭᱳ ᱨᱮ ᱵᱷᱤᱭᱩᱥ ᱦᱤᱡᱩᱜ ᱟᱨ ᱵᱟᱠᱚ ᱦᱤᱡᱩᱜ᱾ ᱪᱮᱫᱟᱜ ᱞᱟᱹᱭ ᱢᱮᱥᱮ, ᱤᱧ ᱟᱯᱮᱧ ᱥᱟᱡᱮᱥᱴ ᱯᱮᱭᱟ, ᱧᱮᱞ ᱢᱮ, ᱨᱮᱜᱩᱞᱟᱨᱤᱴᱤ ᱢᱮᱱᱴᱮᱱ ᱟᱹᱰᱤ ᱡᱳᱨ ᱜᱮ ᱤᱢᱯᱚᱨᱴᱮᱱᱴ ᱜᱮᱭᱟ᱾ ᱧᱮᱞ ᱢᱮ, ᱱᱤᱛᱚᱜ ᱡᱩᱫᱤ ᱟᱯᱮ ᱞᱟᱹᱭ ᱯᱮ ᱨᱮᱜᱩᱞᱟᱨ ᱵᱟᱝ ᱠᱚᱨᱟᱣ ᱫᱟᱲᱮᱭᱟᱜᱼᱟ ᱯᱮ ᱥᱮ, ᱛᱟᱦᱚᱞᱮ ᱟᱯᱮ ᱱᱮᱠᱥᱴ ᱴᱟᱭᱤᱢ ᱨᱮ ᱯᱨᱚᱵᱞᱮᱢ᱾ ᱧᱮᱞ ᱢᱮ, ᱥᱟᱵ ᱢᱮ ᱤᱧ ᱡᱩᱫᱤ ᱨᱮᱜᱩᱞᱟᱨ ᱵᱷᱤᱰᱤᱭᱳ ᱵᱟᱝ ᱤᱧ ᱟᱯᱞᱳᱰᱟ ᱥᱮ, ᱛᱟᱦᱚᱞᱮ ᱟᱢ ᱪᱮᱫ ᱯᱨᱚᱵᱞᱮᱢ ᱨᱮ ᱧᱩᱨ ᱫᱟᱲᱮᱭᱟᱜᱼᱟ ᱵᱟᱲᱟᱭᱟᱢ? ᱥᱟᱵ ᱢᱮ ᱟᱢ ᱡᱩᱫᱤ ᱨᱮᱜᱩᱞᱟᱨ ᱵᱷᱤᱰᱤᱭᱳ ᱵᱟᱝ ᱮᱢ ᱟᱯᱞᱳᱰᱟ ᱥᱮ, ᱛᱟᱦᱚᱞᱮ ᱟᱢ ᱪᱮᱫ ᱤᱧ ᱞᱟᱹᱭᱟᱢᱟ, ᱟᱢ ᱡᱩᱫᱤ ᱨᱮᱜᱩᱞᱟᱨ ᱵᱷᱤᱰᱤᱭᱳ ᱵᱟᱝ ᱧᱟᱢᱟ, ᱥᱟᱵ ᱢᱮ ᱱᱤᱛᱚᱜ ᱤᱧ ᱵᱷᱤᱰᱤᱭᱳ ᱟᱯᱞᱳᱰ ᱠᱟᱫᱟ ᱟᱨ ᱨᱮᱜᱩᱞᱟᱨ ᱵᱟᱝ ᱟᱯᱞᱳᱰ ᱠᱟᱫᱟ ᱟᱨ ᱢᱤᱫ ᱥᱚᱯᱛᱟ ᱯᱚᱨ ᱢᱤᱫᱴᱮᱱ ᱵᱷᱤᱰᱤᱭᱳ ᱟᱯᱞᱳᱰ ᱮᱱᱟ, ᱛᱟᱦᱚᱞᱮ ᱟᱢᱨᱮᱱ ᱚᱰᱤᱭᱮᱱᱥ ᱥᱟᱵᱥᱠᱨᱟᱭᱵᱟᱨ ᱠᱚ ᱪᱮᱫ ᱞᱟᱹᱭᱟ ᱠᱚ, "ᱤᱥ, ᱩᱱᱤᱭᱟᱜ ᱪᱮᱱᱮᱞ ᱨᱮᱫᱚ ᱨᱮᱜᱩᱞᱟᱨ ᱵᱷᱤᱰᱤᱭᱳ ᱵᱟᱝ ᱦᱤᱡᱩᱜ ᱠᱟᱱᱟ", ᱟᱢ ᱠᱚ ᱦᱤᱲᱤᱧ ᱢᱮᱭᱟ ᱠᱚ, ᱵᱟᱹᱭ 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 ᱛᱮ ᱟᱢ ᱦᱤᱲᱤᱧ ᱢᱮᱭᱟ ᱠᱚ᱾ ᱟᱢ ᱡᱮ ᱡᱟᱦᱟᱸ ᱴᱚᱯᱤᱠ ᱞᱤᱭᱮ ᱥᱮ ᱡᱟᱦᱟᱸ ᱤᱭᱟᱹ ᱞᱤᱭᱮ ᱜᱮ ᱵᱷᱤᱰᱤᱭᱳ ᱠᱟᱜ ᱟᱢ ᱥᱮ, ᱚᱱᱟ ᱟᱢ ᱦᱤᱲᱤᱧ ᱜᱚᱫ ᱠᱟᱢᱟ ᱠᱚ᱾ ᱱᱚᱝᱠᱟ ᱱᱚᱝᱠᱟ ᱛᱮᱜᱮ ᱢᱤᱫ ᱥᱚᱢᱚᱭ ᱦᱤᱡᱩᱜᱼᱟ ᱮᱢᱚᱱ ᱦᱤᱲᱤᱧ ᱜᱚᱫ ᱠᱟᱢᱟ ᱠᱚ᱾ ᱪᱮᱫᱟᱜ ᱥᱮ ᱟᱢ ᱡᱩᱫᱤ ᱨᱮᱜᱩᱞᱟᱨᱤᱴᱤ ᱢᱮᱱᱴᱮᱱ ᱫᱟᱲᱮᱭᱟᱜ ᱟᱢ ᱥᱮ, ᱟᱢ ᱨᱮᱱ ᱵᱟᱲᱟᱭ ᱠᱚ, ᱦᱮᱸ, ᱩᱱᱤ ᱠᱚᱲᱟ ᱴᱤᱡ ᱫᱚ ᱨᱮᱜᱩᱞᱟᱨ ᱜᱮ ᱵᱷᱤᱰᱤᱭᱳ ᱟᱯᱞᱳᱰ ᱜᱮᱭᱟ, ᱪᱟᱦᱮ ᱩᱱᱤ ᱵᱷᱤᱭᱩᱥ ᱦᱤᱡᱩᱜᱼᱟ ᱟᱨ ᱵᱟᱠᱚ ᱦᱤᱡᱩᱜᱼᱟ, ᱩᱱᱤ ᱫᱚ ᱨᱮᱜᱩᱞᱟᱨ ᱜᱮ ᱴᱟᱭᱤᱢ ᱢᱮᱱᱴᱮᱱ ᱜᱮᱭᱟ᱾ ᱛᱚ ᱜᱟᱛᱮ ᱠᱚ, ᱚᱱᱮ ᱚᱱᱟ ᱨᱮᱜᱩᱞᱟᱨᱤᱴᱤ ᱚᱠᱚᱭ ᱢᱮᱱᱴᱮᱱᱟᱭ? ᱚᱠᱚᱭ ᱦᱚᱸ ᱵᱟᱠᱚ ᱢᱮᱱᱴᱮᱱ ᱫᱟᱲᱮᱭᱟᱜ ᱜᱮᱭᱟ᱾ ᱛᱚ ᱤᱧ ᱟᱯᱮᱧ ᱞᱟᱹᱭ ᱟᱯᱮ ᱠᱟᱱᱟ, ᱤᱧ ᱨᱮᱜᱩᱞᱟᱨᱤᱴᱤ ᱢᱮᱱᱴᱮᱱ ᱫᱟᱲᱮᱭᱟᱜ ᱠᱟᱱᱟ, ᱟᱯᱮ ᱦᱚᱸ ᱫᱟᱲᱮᱭᱟᱜ ᱯᱮ, ᱚᱠᱚᱭ ᱦᱚᱸ ᱵᱟᱠᱚ ᱫᱟᱲᱮᱭᱟᱜ ᱠᱟᱱᱟ, ᱚᱱᱠᱟ ᱫᱚ ᱠᱟᱛᱷᱟ ᱵᱟᱝᱟ᱾ ᱨᱮᱜᱩᱞᱟᱨᱤᱴᱤ ᱢᱮᱱᱴᱮᱱ ᱛᱤᱱᱟᱹᱜ ᱤᱢᱯᱚᱨᱴᱮᱱᱴ ᱠᱟᱱᱟ, ᱟᱯᱮ ᱵᱩᱡᱽ ᱫᱟᱲᱮᱭᱟᱜ ᱠᱟᱱᱟ ᱯᱮ᱾ ᱧᱮᱞ ᱯᱮ, ᱨᱮᱜᱩᱞᱟᱨᱤᱴᱤ ᱢᱮᱱᱴᱮᱱ ᱠᱷᱟᱱ ᱪᱤᱠᱟᱹᱭᱟ ᱞᱟᱹᱭ ᱢᱮᱥᱮ, ᱤᱭᱩᱴᱩᱵᱽ ᱮᱞᱜᱚᱨᱤᱫᱚᱢ ᱦᱚᱸ ᱵᱩᱡᱽ ᱫᱟᱲᱮᱭᱟᱜ ᱟᱢ, ᱤᱭᱩᱴᱩᱵᱽ ᱨᱮ ᱪᱮᱫ ᱠᱟᱱᱟ ᱵᱷᱤᱰᱤᱭᱳ ᱟᱨ ᱪᱮᱫᱠᱟ ᱟᱯᱞᱳᱰ ᱞᱮᱠᱷᱟᱱ ᱵᱷᱤᱰᱤᱭᱳ ᱵᱷᱟᱭᱨᱟᱞᱚᱜ ᱛᱟᱢᱟ, ᱟᱨ ᱟᱢᱟᱜ ᱵᱷᱤᱰᱤᱭᱳ ᱛᱮᱭᱟᱨ ᱨᱮᱱᱟᱜ ᱮᱠᱥᱯᱤᱨᱤᱭᱮᱱᱥ, ᱟᱢᱟᱜ ᱱᱚᱞᱮᱡᱽ, ᱡᱷᱚᱛᱚ ᱠᱤᱪᱷᱩ ᱜᱮ ᱵᱟᱲᱟᱜᱼᱟ᱾ ᱟᱨ ᱚᱱᱟ ᱠᱷᱟᱹᱛᱤᱨ ᱛᱮ ᱤᱧ ᱦᱚᱸᱧ ᱥᱟᱡᱮᱥᱴ ᱮᱫ ᱯᱮᱭᱟ, ᱟᱯᱮ ᱨᱮᱜᱩᱞᱟᱨᱤᱴᱤ ᱢᱮᱱᱴᱮᱱ ᱯᱮ, ᱨᱮᱜᱩᱞᱟᱨᱤ ᱵᱷᱤᱰᱤᱭᱳ ᱟᱯᱞᱳᱰ ᱯᱮ᱾ ᱢᱤᱫᱴᱤᱝ ᱤᱭᱩᱴᱩᱵᱽ ᱨᱮ ᱟᱢ ᱠᱟᱹᱢᱤ ᱠᱟᱱᱟ, ᱢᱤᱫᱴᱤᱝ ᱵᱷᱤᱰᱤᱭᱳ ᱥᱟᱨᱟᱫᱤᱱ ᱢᱤᱫᱴᱤᱝ ᱵᱷᱤᱰᱤᱭᱳ ᱵᱟᱝ ᱛᱮᱭᱟᱨ ᱫᱟᱲᱮᱭᱟᱜᱼᱟ᱾ ᱡᱮ ᱡᱟᱦᱟᱸ ᱛᱤᱱᱟᱹᱜ ᱜᱮ ᱟᱢ ᱡᱟᱦᱟᱸ ᱵᱟᱭᱨᱮ ᱨᱮᱜᱮᱢ ᱠᱟᱹᱢᱤ ᱪᱟᱞᱟᱣᱮᱱ, ᱤᱭᱩᱴᱩᱵᱽ ᱞᱟᱹᱜᱤᱫ ᱢᱤᱫᱴᱤᱝ ᱵᱷᱤᱰᱤᱭᱳ ᱠᱚᱨᱟᱣ ᱵᱟᱝ ᱫᱟᱲᱮᱭᱟᱜᱼᱟ᱾ ᱤᱭᱩᱴᱩᱵᱽ ᱥᱟᱵ ᱢᱮ ᱯᱟᱨᱴ ᱴᱟᱭᱤᱢ ᱦᱟᱛᱟᱣ ᱞᱟᱜᱟᱜᱼᱟ, ᱟᱢ ᱥᱟᱵ ᱢᱮ ᱟᱞᱟᱫᱟ ᱤᱭᱟᱹ ᱨᱮᱢ ᱠᱟᱹᱢᱤ ᱜᱮᱭᱟ, ᱟᱞᱟᱫᱟ ᱤᱭᱟᱹ ᱨᱮ ᱠᱟᱹᱢᱤ ᱨᱮᱦᱚᱸ ᱤᱭᱩᱴᱩᱵᱽ ᱞᱟᱹᱜᱤᱫ ᱢᱤᱫᱴᱤᱝ ᱵᱷᱤᱰᱤᱭᱳ ᱴᱟᱭᱤᱢ ᱵᱟᱝ ᱮᱢ ᱫᱟᱲᱮᱭᱟᱜᱼᱟ, ᱡᱷᱚᱛᱚ ᱜᱮ ᱴᱟᱭᱤᱢ ᱮᱢ ᱫᱟᱲᱮᱭᱟᱜᱼᱟ᱾ ᱢᱤᱫᱴᱤᱝ ᱵᱷᱤᱰᱤᱭᱳ ᱛᱮᱭᱟᱨ ᱛᱮ ᱛᱤᱱ ᱜᱷᱟᱹᱲᱤᱡ ᱞᱟᱜᱟᱜᱼᱟ? 1 ᱜᱷᱚᱱᱴᱟ, 2 ᱜᱷᱚᱱᱴᱟ, 3 ᱜᱷᱚᱱᱴᱟ, ᱚᱱᱠᱟ ᱫᱚ ᱵᱟᱝ ᱞᱟᱜᱟᱜᱼᱟ᱾ ᱧᱮᱞ ᱯᱮ, ᱟᱯᱮ ᱡᱩᱫᱤ ᱞᱟᱹᱭᱟ ᱯᱮ ᱡᱮ ᱤᱧ 5 ᱢᱤᱱᱤᱴ, 10 ᱢᱤᱱᱤᱴ ᱦᱟᱛᱮ ᱟᱫᱷ ᱜᱷᱚᱱᱴᱟ ᱦᱟᱛᱮ ᱱᱚᱣᱟ ᱢᱚᱫᱽᱫᱷᱮ ᱜᱮ ᱢᱤᱫᱴᱤᱝ ᱵᱷᱤᱰᱤᱭᱳ ᱛᱮᱭᱟᱨᱟ, ᱦᱩᱭᱩᱜᱼᱟ, ᱡᱷᱚᱛᱚ ᱜᱮ ᱦᱩᱭᱩᱜᱼᱟ᱾ ᱚᱱᱟ ᱫᱚ ᱟᱢᱟᱜ ᱪᱮᱛᱟᱱ ᱨᱮ ᱰᱤᱯᱮᱱᱰ ᱟᱭ᱾ ᱪᱮᱫᱟᱜ ᱥᱮ ᱤᱧ ᱥᱟᱵ ᱢᱮ ᱢᱤᱫᱴᱤᱝ ᱵᱷᱤᱰᱤᱭᱳ ᱛᱮᱭᱟᱨᱟ, ᱛᱤᱱᱟᱹᱜ ᱴᱤᱯᱤ ᱢᱤᱫᱴᱤᱝ ᱵᱷᱤᱰᱤᱭᱳ ᱴᱚᱯᱤᱠ ᱵᱷᱟᱵᱟ ᱛᱮ ᱢᱤᱫᱴᱤᱝ ᱴᱟᱭᱤᱢ ᱮ ᱦᱟᱛᱟᱭᱟ, ᱟᱨ ᱮᱰᱤᱴ ᱛᱮ ᱴᱟᱭᱤᱢ ᱮ ᱦᱟᱛᱟᱭᱟ, ᱟᱨ ᱵᱷᱤᱰᱤᱭᱳ ᱛᱮᱭᱟᱨ ᱢᱟᱱᱮ ᱡᱟᱦᱟᱸ ᱵᱷᱤᱰᱤᱭᱳ ᱠᱮᱢᱮᱨᱟ ᱚᱱᱟᱛᱮ ᱴᱟᱭᱤᱢ ᱮ ᱦᱟᱛᱟᱭᱟ᱾ ᱛᱚ ᱚᱱᱟ ᱴᱟᱭᱤᱢ ᱫᱚ ᱟᱯᱮ ᱜᱮ ᱩᱰᱩᱠ ᱦᱩᱭᱩᱜ ᱛᱟᱯᱮᱭᱟ᱾ ᱚᱱᱟ ᱫᱚ ᱡᱷᱚᱛᱚ ᱦᱚᱲ ᱜᱮ ᱩᱰᱩᱠ ᱦᱩᱭᱩᱜ ᱛᱟᱯᱮᱭᱟ᱾ ᱚᱱᱟ ᱫᱚ ᱱᱤᱡᱮ ᱱᱤᱡᱮᱨᱟᱜ ᱫᱟᱭᱤᱛᱛᱚ ᱠᱟᱱᱟ᱾ ᱟᱯᱮ ᱛᱤᱨᱮ ᱴᱟᱭᱤᱢ ᱫᱟᱲᱮᱭᱟᱜᱼᱟ ᱯᱮ, ᱛᱤᱨᱮ ᱟᱹᱭᱩᱵ ᱵᱮᱲᱟ ᱠᱚᱨᱟᱣ ᱠᱷᱟᱱ ᱯᱮ, ᱟᱹᱭᱩᱵ ᱵᱮᱲᱟ ᱥᱟᱵ ᱢᱮ ᱡᱟᱦᱟᱸᱭ ᱜᱮ ᱥᱟᱵ ᱢᱮ ᱱᱤᱛᱚᱜ ᱧᱮᱞ ᱢᱮ, ᱮᱢᱱᱤ ᱛᱮ ᱟᱵᱚ ᱥᱟᱱᱛᱟᱲᱤ ᱞᱮᱝᱜᱩᱭᱮᱡᱽ ᱛᱮ ᱡᱟᱦᱟᱸ ᱜᱮ ᱵᱷᱤᱰᱤᱭᱳ ᱠᱚᱨᱟᱣ ᱟᱵᱚ, ᱮᱢᱱᱤ ᱛᱮ ᱟᱵᱚᱨᱮᱱ ᱡᱟᱦᱟᱸ ᱜᱮ ᱵᱷᱤᱭᱩᱣᱟᱨᱥ ᱠᱚ, ᱥᱟᱵᱥᱠᱨᱟᱭᱵᱟᱨ ᱠᱚ, ᱭᱟᱨ ᱤᱧ ᱦᱚᱸ ᱟᱢ ᱦᱚᱸ ᱱᱚᱝᱠᱟ ᱜᱮ ᱡᱷᱚᱛᱚ ᱦᱚᱲ ᱜᱮ ᱨᱮᱸᱜᱮᱡ ᱜᱮᱭᱟ ᱵᱚ᱾ ᱛᱚ ᱨᱮᱸᱜᱮᱡ ᱜᱮ ᱨᱮᱦᱚᱸ ᱪᱤᱠᱟᱹᱜ ᱠᱟᱱᱟ, ᱟᱵᱚ ᱮᱴᱟᱜ ᱠᱟᱹᱢᱤ ᱠᱚ ᱢᱮᱱᱟᱜ ᱛᱟᱵᱚᱱᱟ᱾ ᱥᱩᱫᱷᱩ ᱡᱮ ᱱᱚᱰᱮ ᱜᱮ ᱵᱷᱤᱰᱤᱭᱳ ᱠᱚᱨᱟᱣ ᱞᱮᱠᱷᱟᱱ ᱡᱮ ᱵᱷᱟᱜᱤ ᱵᱷᱟᱜᱤ ᱢᱟᱱᱤ ᱦᱤᱡᱩᱜᱼᱟ, ᱱᱚᱝᱠᱟ ᱦᱚᱸᱛᱚ ᱵᱟᱝ ᱠᱟᱱᱟ᱾ ᱟᱵᱚ ᱮᱢᱱᱤ ᱛᱮ ᱪᱮᱱᱮᱞ ᱠᱚ ᱵᱟᱝ ᱜᱨᱳ ᱠᱟᱱᱟ, ᱛᱚ ᱱᱚᱰᱮ ᱜᱮ ᱥᱩᱫᱷᱩ ᱯᱚᱭ ᱛᱟᱦᱮᱸ ᱞᱮᱠᱷᱟᱱ ᱱᱚᱝᱠᱟ ᱵᱟᱝ ᱦᱩᱭᱩᱜᱼᱟ᱾ ᱟᱵᱚ ᱮᱴᱟᱜ ᱫᱤᱠ ᱦᱚᱸ ᱠᱚᱨᱟᱣ ᱦᱩᱭᱩᱜ ᱛᱟᱵᱚᱱᱟ, ᱦᱟᱱᱛᱮ ᱨᱮᱦᱚᱸ ᱦᱟᱱᱟ ᱥᱟᱵ ᱢᱮ ᱱᱤᱛᱚᱜ ᱤᱭᱩᱴᱩᱵᱽ ᱨᱮ ᱠᱟᱹᱢᱤ ᱠᱟᱱᱟ ᱵᱚ, ᱯᱟᱨᱴ ᱴᱟᱭᱤᱢ ᱞᱟᱜᱟᱜᱼᱟ, ᱱᱤᱛᱚᱜ ᱯᱷᱩᱞ ᱴᱟᱭᱤᱢ ᱵᱟᱵᱚ ᱮᱢ ᱠᱟᱫᱟ ᱵᱚ, ᱥᱟᱵ ᱢᱮ ᱡᱟᱦᱟᱸᱭ ᱯᱷᱩᱞ ᱯᱷᱩᱞ ᱴᱟᱭᱤᱢ ᱮᱢ ᱠᱟᱫᱟ ᱩᱱᱠᱩ ᱫᱚ ᱵᱷᱟᱜᱮ ᱜᱮ, ᱡᱟᱦᱟᱸᱭ ᱚᱞᱨᱮᱰᱤ ᱤᱭᱩᱴᱩᱵᱽ ᱠᱷᱚᱱᱟᱜ ᱵᱷᱟᱜᱮ ᱟᱨᱱᱤᱝ ᱫᱟᱲᱮᱭᱟᱜ ᱠᱟᱱᱟ ᱠᱚ ᱩᱱᱠᱩ ᱫᱚ ᱯᱷᱩᱞ ᱴᱟᱭᱤᱢ ᱮᱢᱟ ᱠᱚ, ᱟᱨ ᱩᱱᱠᱩ ᱫᱚ ᱮᱢ ᱵᱷᱟᱜᱮ ᱜᱮ᱾ ᱪᱮᱫ ᱤᱭᱩᱴᱩᱵᱽ ᱠᱷᱚᱱᱟᱜ ᱡᱩᱫᱤ ᱱᱚᱰᱮ ᱵᱷᱟᱜᱮ ᱢᱟᱱᱤ ᱧᱟᱢᱟᱢ ᱛᱚ ᱟᱢ ᱪᱮᱫᱟᱜ ᱱᱚᱰᱮ ᱴᱟᱭᱤᱢ ᱵᱟᱝ ᱮᱢᱟ? ᱥᱟᱵ ᱢᱮ ᱡᱟᱦᱟᱸᱭ ᱡᱩᱫᱤ ᱵᱟᱯᱮ ᱮᱢ ᱠᱟᱫᱟ ᱯᱮ ᱟᱨ ᱡᱩᱫᱤ ᱴᱟᱭᱤᱢ ᱮᱢ ᱯᱮ ᱥᱟᱱᱟᱭᱮᱫ ᱯᱮ, ᱢᱟᱱᱮ ᱴᱟᱭᱤᱢ ᱵᱟᱯᱮ ᱮᱢ ᱫᱟᱲᱮᱭᱟᱜ ᱠᱟᱱᱟ ᱯᱮ ᱟᱨ ᱡᱟᱦᱟᱸᱭ ᱡᱩᱫᱤ ᱮᱢ ᱥᱟᱱᱟᱭᱮᱫ ᱯᱮ ᱛᱟᱦᱚᱞᱮ ᱯᱷᱩᱞ ᱴᱟᱭᱤᱢ ᱜᱮ ᱮᱢ ᱯᱮ, ᱟᱨ ᱡᱟᱦᱟᱸᱭ ᱡᱩᱫᱤ ᱵᱟᱝ ᱯᱮ ᱮᱢ ᱥᱟᱱᱟᱭᱮᱫ ᱯᱮ ᱛᱟᱦᱚᱞᱮ ᱟᱯᱮ ᱵᱟᱝ ᱯᱮ ᱮᱢᱟ ᱯᱮ, ᱯᱟᱨᱴ ᱴᱟᱭᱤᱢ ᱞᱮᱠᱟ ᱜᱮ ᱠᱟᱹᱢᱤ ᱯᱮ᱾ ᱟᱯᱮ ᱪᱮᱱᱮᱞ ᱠᱚ ᱡᱚᱠᱷᱚᱱ ᱟᱨᱱᱤᱝ ᱦᱩᱭᱩᱜᱼᱟ ᱵᱷᱟᱜᱮ ᱞᱮᱠᱟ ᱵᱮᱥ ᱵᱷᱟᱵᱛᱮ ᱡᱚᱠᱷᱚᱱ ᱟᱨᱱᱤᱝ ᱦᱩᱭᱩᱜᱼᱟ ᱛᱚᱠᱷᱚᱱ ᱟᱯᱮ ᱵᱷᱟᱜᱮ ᱵᱷᱟᱵᱛᱮ ᱜᱮ ᱟᱯᱮ ᱨᱮᱜᱩᱞᱟᱨᱤᱴᱤ ᱢᱮᱱᱴᱮᱱ ᱯᱮ, ᱵᱮᱥ ᱮᱸᱰᱮᱠᱷᱟᱱ ᱜᱮ ᱦᱩᱭᱩᱜᱼᱟ᱾ ᱧᱮᱞ ᱯᱮ ᱜᱟᱛᱮ ᱠᱚ, ᱨᱮᱜᱩᱞᱟᱨᱤᱴᱤ ᱢᱮᱱᱴᱮᱱ ᱟᱵᱚ ᱡᱷᱚᱛᱚ ᱦᱚᱲ ᱞᱟᱹᱜᱤᱫ ᱜᱮ ᱤᱢᱯᱚᱨᱴᱮᱱᱴ ᱜᱮᱭᱟ᱾ ᱤᱧ ᱵᱟᱝ ᱫᱟᱲᱮᱭᱟᱜ ᱟᱹᱧ, ᱟᱯᱮ ᱵᱟᱝ ᱫᱟᱲᱮᱭᱟᱜ ᱯᱮ, ᱱᱚᱝᱠᱟ ᱫᱚ ᱵᱟᱝᱟ᱾ ᱡᱷᱚᱛᱚ ᱦᱚᱲ ᱜᱮ ᱫᱟᱲᱮ ᱦᱩᱭᱩᱜ ᱛᱟᱵᱚᱱᱟ᱾ ᱥᱟᱵ ᱢᱮ ᱟᱵᱚ ᱢᱳᱴᱤᱵᱷᱮᱥᱚᱱ ᱡᱟᱜᱟ ᱦᱩᱭᱩᱜ ᱛᱟᱯᱮᱭᱟ ᱡᱮ ᱤᱧ ᱦᱚᱸᱧ ᱫᱟᱲᱮᱭᱟᱜᱼᱟ, ᱩᱱᱤ ᱥᱟᱵ ᱢᱮ ᱟᱢ ᱡᱟᱦᱟᱸᱭ ᱤᱭᱩᱴᱩᱵᱟᱨ ᱜᱮᱢ ᱯᱷᱚᱞᱳ ᱟᱠᱟᱫᱮᱭᱟ, ᱩᱱᱤ ᱡᱩᱫᱤ ᱨᱮᱜᱩᱞᱟᱨᱤᱴᱤ ᱢᱮᱱᱴᱮᱱ ᱫᱟᱲᱮᱭᱟᱜ ᱠᱟᱱᱟ, ᱪᱮᱫᱟᱜ ᱟᱢᱮᱢ ᱵᱟᱝ ᱫᱟᱲᱮᱭᱟᱜᱼᱟ? ᱤᱧ ᱟᱢᱤᱧ ᱥᱟᱡᱮᱥᱴ ᱢᱮᱭᱟ, ᱚᱵᱚᱥᱥᱳᱭ ᱮᱢ ᱫᱟᱲᱮᱭᱟᱜᱼᱟ᱾ ᱡᱷᱚᱛᱚ ᱦᱚᱲ ᱜᱮ ᱫᱟᱲᱮᱭᱟᱜ ᱜᱮᱭᱟ ᱠᱚ, ᱚᱠᱚᱭ ᱦᱚᱸ ᱵᱟᱠᱚ ᱫᱟᱲᱮᱭᱟᱜ ᱠᱟᱱᱟ ᱚᱱᱠᱟ ᱫᱚ ᱠᱟᱛᱷᱟ ᱵᱟᱝ ᱠᱟᱱᱟ᱾ ᱛᱚ ᱚᱵᱚᱥᱥᱳᱭ ᱡᱷᱚᱛᱚ ᱦᱚᱲ ᱜᱮ ᱫᱟᱲᱮᱭᱟᱜᱼᱟ ᱠᱚ᱾ ᱛᱚ ᱤᱧ ᱟᱥᱟᱭᱮᱫᱟ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱱᱤᱭᱟᱹ ᱵᱷᱤᱰᱤᱭᱳ ᱠᱷᱚᱱᱟᱜ ᱡᱩᱫᱤ ᱠᱟᱹᱴᱤᱡ ᱦᱚᱸ ᱱᱚᱞᱮᱡᱽ ᱧᱟᱢ ᱠᱟᱫᱟ ᱯᱮ ᱥᱮ, ᱛᱟᱦᱚᱞᱮ ᱨᱮᱰ ᱠᱟᱞᱟᱨ ᱥᱟᱵᱥᱠᱨᱟᱭᱤᱵ ᱡᱚᱴᱮᱫ ᱫᱚ ᱵᱟᱝ ᱯᱮ ᱦᱤᱲᱤᱧᱟ᱾ ᱛᱚ ᱱᱟᱯᱟᱭ ᱱᱮᱠᱥᱴ ᱵᱷᱤᱰᱤᱭᱳ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾